ᱡᱩᱣᱟᱹᱱ ᱚᱱᱚᱞᱤᱭᱟᱹ ᱠᱩᱨᱩᱢᱩᱴᱩ ᱛᱮ ᱥᱟᱯᱲᱟᱣ ᱟᱠᱟᱫᱟᱭ ᱥᱟᱱᱛᱟᱲᱤ ᱥᱟᱶᱦᱮᱫ ᱟᱠᱷᱲᱟ, ᱴᱷᱟᱶ LK college ᱵᱟᱝᱨᱤᱯᱚᱥᱤ ᱨᱮ᱾ ᱱᱚᱰᱮ ᱦᱮᱡ ᱥᱮᱴᱮᱨ ᱟᱠᱟᱱ, ᱩᱥᱩᱞ ᱯᱤᱸᱰᱟᱹ ᱨᱮ ᱫᱩᱲᱩᱵ ᱟᱠᱟᱱ ᱵᱟᱹᱵᱩ ᱵᱷᱤᱢᱪᱚᱨᱚᱱ ᱢᱟᱱᱰᱤ, ᱟᱠᱷᱲᱟ ᱪᱟᱪᱟᱞᱟᱣᱤᱡ ᱢᱚᱫᱚᱱ ᱦᱮᱢᱵᱨᱚᱢ, ᱟᱨ ᱤᱧ ᱥᱟᱶᱨᱮ ᱢᱮᱱᱟᱜ ᱟᱠᱟᱫ ᱠᱚ ᱵᱟᱹᱵᱩ ᱵᱟᱹᱵᱩ ᱵᱤᱠᱨᱚᱢ ᱵᱮᱥᱨᱟ, ᱥᱩᱢᱤᱛᱨᱟ ᱢᱩᱨᱢᱩ, ᱯᱚᱧᱪᱩ ᱴᱩᱰᱩ, ᱥᱟᱞᱜᱮ ᱠᱤᱥᱠᱩ, ᱟᱱᱯᱟ ᱠᱤᱥᱠᱩ, ᱤᱨᱟᱵᱚᱛᱤ ᱠᱤᱥᱠᱩ, ᱥᱩᱱᱤᱞ ᱢᱟᱹᱡᱷᱤ, ᱯᱷᱩᱞᱚᱢᱚᱬᱤ ᱢᱩᱨᱢᱩ, ᱥᱚᱱᱮᱨ ᱥᱤᱝ ᱦᱟᱸᱥᱫᱟ, ᱪᱟᱸᱫᱟ ᱥᱚᱨᱮᱱ, ᱜᱚᱝᱜᱟ ᱢᱩᱨᱢᱩ ᱟᱨ ᱥᱟᱜᱟᱲ ᱪᱟᱞ ᱨᱮ ᱢᱮᱱᱟᱭ ᱵᱟᱹᱵᱩ ᱢᱟᱹᱡᱷᱤ ᱠᱤᱥᱠᱩ᱾ ᱟᱨᱦᱚᱸ ᱱᱚᱰᱮ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱪᱤᱠᱤ ᱫᱩᱞᱟᱹᱲᱤᱭᱟᱹ, ᱚᱱᱚᱞᱤᱭᱟᱹ, ᱚᱱᱚᱬᱦᱤᱭᱟᱹ, ᱤᱧ ᱠᱷᱚᱱ ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱤᱧ ᱠᱷᱚᱱ ᱦᱩᱰᱤᱧ ᱠᱚᱫᱚ ᱤᱧᱟᱹᱜ ᱫᱩᱞᱟᱹᱲ ᱛᱷᱩᱢᱤᱧ ᱪᱟᱞ ᱠᱮᱜᱼᱟ᱾ ᱚᱱᱚᱬᱦᱮ ᱫᱚ ᱟᱵᱚ ᱦᱚᱲᱟᱜ ᱡᱤᱭᱚᱱ ᱨᱮᱱᱟᱜ ᱢᱤᱫ ᱟᱹᱰᱤ ᱢᱟᱨᱟᱝ ᱨᱟᱹᱥᱠᱟᱹ ᱡᱚᱝ ᱨᱮᱱᱟᱜ ᱢᱤᱫ ᱦᱚᱨ ᱠᱟᱱᱟ᱾ ᱚᱱᱚᱬᱦᱮ ᱫᱚ ᱥᱮᱨᱮᱧ ᱞᱮᱠᱟᱛᱮ ᱦᱩᱭ ᱠᱚᱜᱼᱟ ᱟᱨ ᱵᱟᱝᱠᱷᱟᱱ ᱛᱚᱭᱦᱚ ᱨᱚᱲ ᱞᱮᱠᱟᱛᱮ᱾ ᱡᱚᱛᱚ ᱥᱮᱨᱮᱧ ᱜᱮ ᱚᱱᱚᱬᱦᱮ ᱠᱟᱱᱟ, ᱛᱚᱵᱮ ᱡᱚᱛᱚ ᱚᱱᱚᱬᱦᱮ ᱫᱚ ᱥᱮᱨᱮᱧ ᱵᱟᱭ ᱜᱟᱱᱚᱜᱼᱟ᱾ ᱨᱟᱦᱟ ᱞᱮᱠᱟᱛᱮ ᱜᱟᱱᱚᱜ ᱚᱱᱚᱬᱦᱮ ᱫᱚ ᱥᱮᱨᱮᱧ ᱞᱮᱠᱷᱟᱱ ᱦᱚᱲᱢᱚ ᱨᱮᱭᱟᱜ ᱨᱟᱣᱟᱞ ᱞᱟᱸᱜᱟ ᱠᱚᱭ ᱨᱟᱣᱟᱞᱟ, ᱦᱟᱢᱟᱞ ᱞᱟᱸᱜᱟ ᱠᱚᱭ ᱨᱟᱣᱟᱞᱟ, ᱫᱩᱠ ᱟᱠᱟᱱ ᱡᱤᱣᱤ ᱡᱤᱭᱟᱹᱲᱟᱭ᱾ ᱥᱮᱨᱮᱧ ᱨᱮᱱᱟᱜ ᱨᱟᱹᱥᱠᱟᱹ ᱛᱮᱜᱮ ᱛᱚ ᱪᱟᱹᱛ ᱵᱟᱹᱭᱥᱟᱹᱠᱷ ᱨᱮᱱᱟᱜ ᱞᱚᱞᱚ ᱥᱤᱛᱩᱝ ᱨᱮ ᱦᱟᱢᱟᱞ ᱫᱤᱯᱤᱞ ᱠᱟᱛᱮ ᱨᱮᱦᱚᱸ ᱥᱮᱨᱮᱧ ᱥᱮᱨᱮᱧ ᱛᱮ ᱪᱟᱹᱣᱠᱟᱹ ᱰᱚᱰᱷᱟ ᱠᱚ ᱦᱟᱥᱟ ᱛᱮᱠᱚ ᱫᱤᱯᱤᱞ ᱯᱮᱨᱮᱡᱟ᱾ ᱵᱟᱹᱫᱽ ᱨᱮ ᱦᱩᱲᱩ ᱡᱚᱠᱷᱚᱱ ᱠᱚ ᱨᱚᱦᱚᱭᱟ ᱟᱨ ᱠᱚ ᱦᱮᱲᱦᱮᱫᱟ, ᱩᱱ ᱚᱠᱛᱚ ᱨᱮᱦᱚᱸ ᱠᱚ ᱥᱮᱨᱮᱧᱟ᱾ ᱛᱤᱱ ᱨᱮᱪᱚ ᱠᱚ ᱨᱚᱦᱚᱭ ᱪᱟᱵᱟᱭᱟ, ᱛᱤᱱ ᱨᱮᱪᱚ ᱠᱚ ᱦᱮᱲᱦᱮᱫ ᱪᱟᱵᱟᱭᱟ, ᱴᱷᱤᱠᱟᱹ ᱦᱚᱸ ᱵᱟᱝ ᱠᱚ ᱴᱷᱤᱠᱟᱹ ᱦᱚᱫᱟ᱾ ᱥᱮᱨᱮᱧ ᱥᱟᱶᱛᱮ ᱠᱟᱹᱢᱤ ᱟᱹᱰᱤ ᱞᱚᱜᱚᱱ ᱠᱚ ᱪᱟᱵᱟᱭᱟ᱾ ᱢᱚᱱᱮ ᱨᱮ ᱨᱟᱹᱥᱠᱟᱹ ᱟᱨ ᱠᱟᱹᱢᱤ ᱨᱮᱱᱟᱜ ᱡᱚᱥ ᱮ ᱥᱟᱨᱥᱟᱣᱟ᱾ ᱱᱟᱦᱟᱜ ᱚᱱᱚᱬᱦᱮ ᱨᱮᱱᱟᱜ ᱨᱟᱦᱟ ᱫᱚ ᱵᱟᱭ ᱜᱟᱱᱚᱜ ᱠᱟᱱᱟ, ᱮᱱᱦᱚᱸ ᱨᱚᱲ ᱜᱟᱱ ᱞᱮᱠᱷᱟᱱ ᱟᱹᱰᱤ ᱪᱚᱨᱚᱠ ᱟᱹᱭᱠᱟᱹᱜᱼᱟ᱾ ᱚᱱᱚᱬᱦᱮ ᱞᱮᱠᱟᱛᱮᱢ ᱞᱟᱹᱭ ᱞᱮᱠᱷᱟᱱ ᱵᱩᱡᱷᱟᱹᱣ ᱦᱚᱲ ᱟᱹᱰᱤ ᱪᱚᱨᱚᱠ ᱮ ᱟᱹᱭᱠᱟᱹᱣᱟ ᱟᱨ ᱥᱟᱱᱟᱢ ᱞᱮᱠᱟᱱ ᱠᱟᱛᱷᱟᱭ ᱵᱩᱡᱷᱟᱹᱣ ᱠᱮᱭᱟ᱾ ᱚᱱᱚᱬᱦᱤᱭᱟᱹ ᱫᱚ ᱡᱟᱦᱟᱸ ᱜᱮ ᱧᱮᱞᱟᱭ, ᱚᱱᱟ ᱨᱮᱭᱟᱜ ᱜᱮ ᱜᱟᱵᱟᱱ ᱫᱟᱲᱮᱭᱟᱜᱼᱟᱭ᱾ ᱵᱟᱝ ᱨᱚᱲ ᱡᱤᱵᱽᱼᱡᱤᱭᱟᱹᱞᱤ ᱪᱮᱫ ᱠᱤᱱ ᱨᱚᱯᱚᱲ ᱠᱟᱱᱟ, ᱪᱮᱫ ᱠᱤᱱ ᱩᱭᱦᱟᱹᱨ ᱮᱫᱟ, ᱚᱱᱟ ᱜᱮᱛᱚᱭ ᱯᱷᱚᱴᱮᱞᱟ ᱠᱟᱛᱷᱟ ᱞᱮᱠᱟᱛᱮ᱾ ᱫᱟᱨᱮ ᱰᱟᱹᱨ ᱨᱮ ᱡᱚᱲ ᱯᱚᱛᱟᱢ ᱠᱤᱱ ᱪᱮᱫ ᱠᱤᱱ ᱢᱮᱱ ᱮᱫᱟ? ᱱᱮᱥ ᱢᱟᱭ ᱟᱠᱟᱞ ᱠᱮᱫᱟ, ᱵᱟᱹᱫᱽ ᱨᱮ ᱦᱳᱲᱳ ᱵᱟᱭ ᱧᱟᱢᱚᱜ᱾ ᱪᱮᱫ ᱞᱟᱝ ᱪᱮᱠᱟᱭ ᱡᱩᱨᱤ, ᱫᱟᱨᱮ ᱨᱮᱦᱚᱸ ᱡᱚ ᱜᱮ ᱵᱟᱭ ᱡᱟᱹᱞᱤ᱾ ᱛᱤᱱᱟᱹᱜ ᱪᱚᱨᱚᱠ ᱜᱟᱵᱟᱱ, ᱩᱱᱟᱹᱜ ᱜᱮ ᱪᱚᱨᱚᱠ ᱟᱹᱭᱠᱟᱹᱜᱼᱟ᱾ ᱟᱵᱚᱨᱮᱱ ᱦᱟᱯᱲᱟᱢ ᱠᱚ ᱚᱞ ᱯᱟᱲᱦᱟᱣ ᱵᱟᱠᱚ ᱵᱟᱲᱟᱭ ᱞᱮᱫ ᱛᱟᱦᱮᱸᱫ, ᱮᱱᱛᱮ ᱨᱮᱦᱚᱸ ᱛᱤᱱᱟᱹᱜ ᱪᱚᱨᱚᱠ ᱥᱮᱨᱮᱧ ᱠᱚ ᱜᱟᱵᱟᱱ ᱟᱠᱟᱫᱟ᱾ ᱫᱟᱸᱥᱟᱭ ᱨᱮ, ᱥᱚᱦᱨᱟᱭ ᱨᱮ, ᱵᱟᱯᱞᱟ ᱨᱮ, ᱵᱷᱟᱸᱰᱟᱱ ᱨᱮ, ᱪᱷᱩᱛ ᱨᱮ, ᱪᱷᱟᱹᱴᱭᱟᱹᱨ ᱨᱮ, ᱵᱷᱮᱜᱟᱨ ᱵᱷᱮᱜᱟᱨ ᱯᱟᱨᱟᱵᱽ, ᱡᱚᱛᱚ ᱯᱟᱨᱟᱵᱽ ᱞᱟᱹᱜᱤᱫ ᱵᱷᱮᱜᱟᱨ ᱵᱷᱮᱜᱟᱨ ᱥᱮᱨᱮᱧ᱾ ᱟᱵᱚ ᱟᱹᱛᱩ ᱫᱤᱥᱚᱢ ᱠᱩᱲᱤ ᱦᱚᱯᱚᱱ ᱴᱷᱮᱱ ᱩᱱᱟᱹᱜ ᱥᱮᱨᱮᱧ ᱢᱮᱱᱟᱜᱼᱟ, ᱩᱱᱟᱹᱜ ᱠᱚ ᱵᱟᱲᱟᱭᱟ, ᱚᱠᱟ ᱦᱚᱸ ᱢᱤᱫ ᱥᱤᱧ ᱢᱤᱫ ᱧᱤᱫᱟᱹ ᱥᱮᱨᱮᱧ ᱟᱠᱟᱫ ᱠᱚ ᱛᱟᱦᱮᱸ ᱠᱚᱜᱼᱟ, ᱮᱱᱛᱮ ᱨᱮᱦᱚᱸ ᱥᱮᱨᱮᱧ ᱜᱮ ᱵᱟᱭ ᱪᱟᱵᱟᱜᱼᱟ᱾ ᱱᱚᱣᱟ ᱠᱚᱜᱮ ᱛᱚ ᱚᱱᱚᱬᱦᱮ ᱠᱟᱱᱟ᱾ ᱟᱵᱚ ᱚᱱᱚᱬᱦᱤᱭᱟᱹ ᱠᱚ ᱚᱱᱠᱟᱱ ᱥᱮᱨᱮᱧ ᱠᱚᱵᱚᱱ ᱨᱮᱫ ᱫᱚᱦᱚᱭᱟ, ᱢᱟᱨᱮ ᱠᱟᱛᱷᱟ, ᱢᱟᱨᱮ ᱥᱮᱨᱮᱧ, ᱢᱟᱨᱮ ᱡᱚᱡᱚ ᱞᱮᱠᱟ ᱟᱴᱠᱟᱨᱚᱜᱼᱟ᱾ ᱚᱱᱚᱬᱦᱮ ᱛᱟᱞᱟᱛᱮ ᱟᱵᱚᱣᱟᱜ ᱟᱹᱨᱤᱪᱟᱹᱞᱤ, ᱟᱵᱚᱣᱟᱜ ᱥᱚᱱᱚᱛ ᱫᱷᱚᱨᱚᱢ, ᱟᱵᱚᱣᱟᱜ ᱟᱪᱟᱨ ᱵᱮᱵᱷᱟᱨ, ᱟᱵᱚᱣᱟᱜ ᱟᱹᱛᱩ ᱫᱤᱥᱚᱢ ᱠᱚ ᱛᱚᱞ ᱫᱚᱦᱚᱭᱟ᱾ ᱚᱱᱚᱬᱦᱮ ᱛᱟᱞᱟ ᱛᱮᱜᱮ ᱛᱚ ᱱᱤᱛ ᱦᱚᱸ ᱵᱟᱰᱟᱭᱚᱜ ᱠᱟᱱᱟ ᱟᱵᱚᱣᱟᱜ ᱱᱟᱜᱟᱢ, ᱥᱟᱥᱟᱝ ᱵᱮᱰᱟ ᱨᱮᱱᱟᱜ ᱠᱟᱛᱷᱟ ᱠᱟᱹᱦᱱᱤ, ᱠᱷᱚᱡᱽ ᱠᱟᱢᱟᱱ ᱨᱮᱭᱟᱜ ᱠᱟᱛᱷᱟ, ᱟᱨᱦᱚᱸ ᱪᱟᱹᱭ ᱪᱟᱢᱯᱟ, ᱵᱟᱫᱚᱞᱤ ᱜᱟᱲ ᱮᱢᱟᱱ ᱠᱚᱨᱮᱱᱟᱜ ᱱᱟᱜᱟᱢ᱾ ᱚᱱᱚᱬᱦᱮ ᱛᱟᱞᱟ ᱛᱮᱜᱮ ᱥᱮᱨᱮᱧ ᱨᱟᱠᱟᱵᱚᱜᱼᱟ ᱥᱚᱨᱮᱥ ᱥᱟᱶᱛᱟ, ᱥᱚᱨᱮᱥ ᱜᱷᱟᱨᱚᱸᱡᱽ, ᱥᱚᱨᱮᱥ ᱫᱷᱚᱨᱚᱢ ᱜᱟᱲ᱾ ᱛᱮᱦᱮᱧᱟᱜ ᱚᱱᱚᱬᱦᱮ ᱟᱠᱷᱲᱟ ᱨᱮᱱᱟᱜ ᱫᱤᱥ ᱦᱩᱫᱤᱥ ᱦᱚᱸ ᱚᱱᱟ ᱠᱚ ᱠᱟᱱ ᱜᱮᱭᱟ᱾ ᱟᱵᱚᱨᱮᱱ ᱱᱟᱣᱟ ᱜᱮᱠᱚ ᱯᱷᱩᱴᱟᱹᱣ ᱨᱟᱠᱟᱵ ᱠᱟᱱ ᱚᱱᱚᱞᱤᱭᱟᱹ, ᱚᱱᱚᱬᱦᱤᱭᱟᱹ ᱠᱚ ᱚᱰᱚᱠᱚᱜ ᱢᱟ, ᱚᱱᱚᱬᱦᱮ ᱨᱮᱱᱟᱜ ᱛᱮᱛᱮᱫ ᱛᱮᱫ ᱟᱨ ᱵᱷᱟᱹᱜᱤ ᱵᱷᱟᱹᱜᱤ ᱚᱱᱚᱬᱦᱮ ᱠᱚ ᱜᱟᱵᱟᱱ ᱢᱟ᱾ ᱟᱵᱚᱣᱟᱜ ᱥᱟᱶᱦᱮᱫ ᱰᱷᱩᱞᱟᱹ ᱠᱚ ᱯᱮᱨᱮᱡ ᱢᱟ᱾ ᱛᱮᱦᱮᱧᱟᱜ ᱥᱟᱯᱲᱟᱣ ᱠᱚ ᱚᱱᱟ ᱫᱤᱥ ᱦᱩᱫᱤᱥ ᱠᱟᱛᱮ ᱜᱮ ᱥᱮᱞᱮᱫ ᱟᱠᱟᱱ ᱚᱱᱚᱬᱦᱤᱭᱟᱹ ᱠᱚ ᱚᱞ ᱠᱟᱛᱮ ᱟᱠᱚᱣᱟᱜ ᱰᱟᱭᱨᱤ ᱥᱩᱢᱩᱝ ᱨᱮᱫᱚ ᱵᱟᱝ ᱫᱚᱦᱚ ᱠᱟᱛᱮ ᱯᱩᱛᱷᱤ ᱯᱟᱛᱷᱟᱢ ᱨᱮᱠᱚ ᱯᱟᱨᱥᱟᱞ ᱞᱮᱠᱷᱟᱱ ᱟᱵᱚ ᱠᱚᱣᱟᱜ ᱠᱩᱠᱢᱩ ᱜᱮᱞᱮ ᱵᱤᱞᱤᱜᱼᱟ᱾ ᱚᱱᱚᱬᱦᱮ ᱤᱧ ᱞᱟᱹᱭ ᱟᱸᱡᱚᱢ ᱟᱯᱮ ᱠᱟᱱᱟ᱾ ᱚᱱᱚᱬᱦᱮᱭᱟᱜ ᱧᱩᱛᱩᱢ ᱦᱩᱭᱩᱜ ᱠᱟᱱᱟ ᱢᱮᱨᱚᱢᱟᱜ ᱢᱮᱫ ᱛᱮ ᱢᱮᱫ ᱫᱟᱜ᱾ ᱥᱮᱛᱟᱜ ᱵᱮᱲᱟ ᱱᱟᱱᱦᱟ ᱯᱷᱩᱨᱪᱟᱹ ᱡᱮᱰᱮᱨ, ᱟᱹᱰᱤ ᱱᱟᱯᱟᱭ ᱟᱴᱠᱟᱨᱚᱜ ᱠᱟᱱ ᱢᱮᱨᱚᱢ ᱦᱚᱯᱚᱱ ᱛᱤᱱᱟᱹᱜ ᱱᱟᱯᱟᱭ ᱠᱮᱴᱮᱞ ᱠᱮᱴᱮᱞᱮ ᱫᱟᱹᱲ ᱵᱟᱲᱟᱭ ᱠᱟᱱ᱾ ᱢᱮᱨᱚᱢ ᱦᱚᱯᱚᱱ ᱛᱤᱱᱟᱹᱜ ᱪᱚᱨᱚᱠ, ᱛᱤᱱᱟᱹᱜ ᱱᱟᱯᱟᱭ ᱠᱮᱴᱮᱞ ᱠᱮᱴᱮᱞᱮ ᱫᱟᱹᱲ ᱵᱟᱲᱟᱭ ᱠᱟᱱ᱾ ᱢᱮᱱᱠᱷᱟᱱ ᱟᱭᱳ ᱢᱮᱨᱚᱢ ᱢᱮᱫ ᱠᱷᱚᱱ ᱵᱩᱨᱩ ᱡᱷᱟᱨᱱᱟ ᱞᱮᱠᱟ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱ᱾ ᱤᱧᱤᱧ ᱠᱩᱞᱤ ᱠᱮᱫᱮ ᱩᱱᱤ, ᱦᱮᱸᱫᱟ ᱢᱮᱨᱚᱢ ᱟᱭᱳ, ᱟᱹᱰᱤ ᱪᱚᱨᱚᱠ ᱦᱚᱯᱚᱱᱮ ᱧᱮᱞᱚᱜ ᱠᱟᱱ, ᱠᱮᱴᱮᱞ ᱠᱮᱴᱮᱞᱮ ᱫᱟᱹᱲ ᱵᱟᱲᱟᱭ ᱠᱟᱱ᱾ ᱟᱢ ᱫᱚ ᱪᱮᱫᱟᱜ ᱟᱢ ᱫᱚᱢ ᱨᱟᱨᱟᱜ ᱠᱟᱱ, ᱪᱮᱫᱟᱜ ᱵᱟᱝ ᱮᱢ ᱛᱷᱤᱨᱚᱜ ᱠᱟᱱ? ᱟᱹᱰᱤ ᱪᱚᱨᱚᱠ ᱦᱚᱯᱚᱱᱮ ᱧᱮᱞᱚᱜ ᱠᱟᱱ, ᱠᱮᱴᱮᱞ ᱠᱮᱴᱮᱞᱮ ᱫᱟᱹᱲ ᱵᱟᱲᱟᱭ ᱠᱟᱱ, ᱪᱮᱫᱟᱜ ᱟᱢ ᱫᱚᱢ ᱨᱟᱨᱟᱜ ᱠᱟᱱ, ᱪᱮᱫᱟᱜ ᱵᱟᱝ ᱮᱢ ᱛᱷᱤᱨᱚᱜ ᱠᱟᱱ? ᱢᱮᱨᱚᱢ ᱮᱸᱜᱟ ᱤᱧ ᱥᱮᱫ ᱠᱚᱭᱚᱜ ᱠᱟᱛᱮ ᱢᱮᱛᱟᱫ ᱫᱤᱧᱟᱭ, ᱦᱚᱯᱚᱱ ᱛᱤᱧ ᱫᱚ ᱵᱟᱝ ᱮ ᱵᱟᱰᱟᱭ ᱱᱚᱣᱟ ᱫᱷᱟᱹᱨᱛᱤ ᱨᱮᱱᱟᱜ ᱟᱹᱨᱤ, ᱱᱚᱣᱟ ᱟᱨᱦᱚᱸ ᱵᱟᱝ ᱮ ᱵᱟᱰᱟᱭ ᱢᱟᱹᱱᱢᱤ ᱠᱚᱣᱟᱜ ᱚᱱᱛᱚᱨ ᱵᱷᱤᱛᱨᱤ ᱠᱟᱛᱷᱟ ᱥᱟᱹᱨᱤ᱾ ᱦᱚᱯᱚᱱ ᱛᱤᱧᱮ ᱦᱟᱨᱟ ᱞᱮᱱᱠᱷᱟᱱ ᱧᱮᱞᱚᱜ ᱫᱚᱭ ᱞᱮᱜᱮᱡ ᱞᱮᱜᱮᱡ, ᱟᱹᱣᱨᱤ ᱡᱩᱣᱟᱹᱱ ᱥᱮᱴᱮᱨᱚᱜ ᱨᱮᱜᱮ ᱤᱧ ᱥᱟᱢᱟᱝ ᱨᱮ ᱚᱛᱟ ᱜᱩᱲᱫᱟᱹᱣ ᱠᱟᱛᱮ ᱜᱮᱫ ᱠᱟᱜ ᱛᱟᱭ ᱠᱚ ᱟᱡᱟᱜ ᱡᱩᱣᱟᱹᱱ ᱫᱟᱲᱮ᱾ ᱦᱚᱯᱚᱱ ᱛᱤᱧᱮ ᱦᱟᱨᱟ ᱞᱮᱱᱠᱷᱟᱱ ᱧᱮᱞᱚᱜ ᱫᱚᱭ ᱞᱮᱜᱮᱡ ᱞᱮᱜᱮᱡ, ᱟᱹᱣᱨᱤ ᱡᱩᱣᱟᱹᱱ ᱥᱮᱴᱮᱨᱚᱜ ᱨᱮᱜᱮ ᱤᱧ ᱥᱟᱢᱟᱝ ᱨᱮ ᱚᱛᱟ ᱜᱩᱲᱫᱟᱹᱣ ᱠᱟᱛᱮ ᱜᱮᱫ ᱠᱟᱜ ᱛᱟᱭ ᱠᱚ ᱡᱩᱣᱟᱹᱱ ᱫᱟᱲᱮ᱾ ᱤᱧᱤᱧ ᱵᱟᱰᱟᱭ ᱢᱟᱹᱱᱢᱤ ᱢᱮᱱᱟᱭ, ᱠᱟᱹᱥᱤ ᱞᱮᱱᱠᱷᱟᱱ ᱫᱟᱢᱚᱜ ᱮ ᱵᱟᱹᱲᱛᱤ, ᱦᱟᱯᱮᱱ ᱵᱤᱫᱟᱹᱞ ᱦᱚᱲᱢᱚ ᱨᱮ ᱯᱮᱨᱮᱡᱚᱜ, ᱵᱚᱦᱟᱞ ᱡᱤᱞ ᱟᱨ ᱤᱛᱤᱞ᱾ ᱞᱮᱢᱮᱨ ᱞᱮᱢᱮᱨᱚᱜ ᱛᱟᱭ ᱢᱚᱪᱟ ᱢᱟᱥᱮ, ᱛᱚᱜᱚᱡ ᱛᱚᱜᱚᱡ ᱞᱟᱹᱜᱤᱫ ᱤᱧᱤᱡ ᱦᱚᱯᱚᱱ᱾ ᱞᱮᱢᱮᱨ ᱞᱮᱢᱮᱨᱚᱜ ᱛᱟᱭ ᱢᱚᱪᱟ ᱢᱟᱥᱮ, ᱛᱚᱜᱚᱡ ᱛᱚᱜᱚᱡ ᱞᱟᱹᱜᱤᱫ ᱤᱧᱤᱡ ᱦᱚᱯᱚᱱ᱾ ᱦᱟᱨᱟ ᱡᱩᱣᱟᱹᱱ ᱨᱮ ᱦᱚᱯᱚᱱ ᱛᱤᱧ ᱛᱤᱱᱟᱹᱜ ᱱᱟᱯᱟᱭᱮ ᱧᱮᱞᱚᱜ, ᱡᱷᱩᱲ ᱫᱟᱨᱮ ᱛᱟᱦᱮᱱ ᱨᱮ ᱦᱩᱱᱟᱹᱝ ᱤᱧᱟᱜ ᱢᱚᱱᱮ ᱨᱟᱹᱥᱠᱟᱹ ᱠᱚᱜ᱾ ᱟᱸᱥ ᱠᱚᱜ ᱟᱹᱧ ᱟᱡᱟᱜ ᱡᱩᱣᱟᱹᱱ ᱛᱮ, ᱟᱡᱟᱜ ᱫᱟᱲᱮ ᱛᱮ ᱦᱟᱯᱮᱱ ᱵᱤᱫᱟᱹᱞ ᱨᱮ ᱤᱧᱮ ᱟᱹᱥᱩᱞ ᱠᱤᱧ, ᱫᱩᱠ ᱵᱮᱲᱟ ᱨᱮ ᱤᱧᱮ ᱥᱩᱛᱩᱜ ᱠᱤᱧ᱾ ᱦᱟᱯᱮᱱ ᱵᱤᱫᱟᱹᱞ ᱨᱮ ᱤᱧᱮ ᱟᱹᱥᱩᱞ ᱠᱤᱧ, ᱫᱩᱠ ᱵᱮᱲᱟ ᱨᱮ ᱤᱧᱮ ᱥᱩᱛᱩᱜ ᱠᱤᱧ᱾ ᱤᱧ ᱥᱟᱢᱟᱝ ᱨᱮᱜᱮ ᱟᱨᱦᱚᱸ ᱯᱚᱛᱟ ᱜᱩᱲᱫᱟᱹᱣ ᱠᱟᱛᱮ ᱦᱚᱴᱚᱜ ᱨᱮᱠᱚ ᱡᱟᱸᱵᱮᱭᱮᱭᱟ᱾ ᱛᱩᱧ ᱚᱰᱚᱠᱚᱜ ᱫᱤᱱ ᱰᱟᱹᱵᱩᱨᱚᱜ ᱢᱟᱭᱟᱢ ᱜᱚᱴᱟ ᱯᱟᱹᱥᱤᱨᱚᱜᱼᱟ᱾ ᱟᱠᱟ ᱠᱟᱛᱮ ᱦᱟᱨᱛᱟ ᱠᱚ ᱩᱨᱮ, ᱥᱟᱢᱟᱜ ᱛᱟᱭ ᱠᱚ ᱡᱤᱞ ᱡᱟᱝ, ᱵᱮᱨᱮᱞ ᱩᱞ ᱟᱢᱲᱟ ᱛᱟᱱᱟᱜ ᱞᱮᱠᱟ᱾ ᱢᱟᱹᱱᱢᱤ ᱦᱚᱯᱚᱱᱮ ᱡᱟᱱᱟᱢ ᱞᱮᱱ ᱨᱮ ᱢᱟᱹᱱᱢᱤ ᱟᱥᱚᱜᱼᱟᱭ ᱩᱱᱤᱭᱟᱜ ᱵᱷᱟᱹᱞᱟᱹᱭ᱾ ᱢᱟᱹᱱᱢᱤ ᱦᱚᱯᱚᱱᱮ ᱡᱟᱱᱟᱢ ᱞᱮᱱ ᱨᱮ ᱢᱟᱹᱱᱢᱤ ᱟᱥᱚᱜᱼᱟᱭ ᱩᱱᱤᱭᱟᱜ ᱵᱷᱟᱹᱞᱟᱹᱭ᱾ ᱦᱟᱯᱮᱱ ᱵᱤᱫᱟᱹᱞ ᱨᱮ ᱦᱟᱲᱟᱢ ᱫᱩᱲᱩᱢ ᱨᱮ ᱠᱷᱚᱡᱚᱜᱼᱟᱭ ᱦᱚᱯᱚᱱ ᱫᱟᱲᱮ᱾ ᱟᱡᱟᱨ ᱵᱮᱢᱟᱨ ᱨᱮ ᱠᱷᱟᱴᱟᱣ ᱨᱮᱦᱚᱸᱭ ᱦᱚᱯᱚᱱ ᱠᱷᱚᱱ ᱟᱥᱚᱜᱼᱟᱭ ᱟᱭᱢᱟ ᱜᱚᱲᱚ᱾ ᱟᱡᱟᱨ ᱵᱮᱢᱟᱨ ᱨᱮ ᱠᱷᱟᱴᱟᱜ ᱨᱮᱦᱚᱸᱭ ᱦᱚᱯᱚᱱ ᱠᱷᱚᱱ ᱟᱥᱚᱜᱼᱟᱭ ᱟᱭᱢᱟ ᱜᱚᱲᱚ᱾ ᱤᱧᱤᱡ ᱦᱚᱯᱚᱱ ᱠᱷᱚᱱ ᱤᱧ ᱫᱚ ᱪᱮᱫᱟᱜ ᱵᱟᱝ ᱤᱧ ᱟᱥᱚᱜ ᱟᱡᱟᱜ ᱡᱩᱣᱟᱹᱱ ᱫᱟᱲᱮ ᱜᱚᱲᱚ? ᱫᱩᱠ ᱵᱤᱯᱚᱫ ᱨᱮ, ᱵᱩᱲᱦᱤ ᱚᱠᱛᱚ ᱨᱮ, ᱟᱨᱦᱚᱸ ᱠᱩᱥᱤ ᱨᱟᱹᱥᱠᱟᱹ ᱵᱮᱲᱟ ᱨᱮ ᱟᱡᱟᱜ ᱡᱩᱣᱟᱹᱱ ᱜᱚᱲᱚ ᱫᱟᱲᱮ᱾ ᱫᱩᱠ ᱵᱤᱯᱚᱫ ᱨᱮ, ᱵᱩᱲᱦᱤ ᱚᱠᱛᱚ ᱨᱮ, ᱟᱨᱦᱚᱸ ᱠᱩᱥᱤ ᱨᱟᱹᱥᱠᱟᱹ ᱵᱮᱲᱟ ᱨᱮ ᱢᱟᱹᱱᱢᱤ ᱜᱮᱛᱚ ᱤᱧᱟᱜ ᱠᱩᱠᱢᱩᱭ ᱠᱮᱪᱮᱫ ᱟᱡᱟᱜ ᱞᱮᱢᱮᱨ ᱞᱮᱢᱮᱨᱚᱜ ᱞᱩᱴᱤ ᱛᱮ᱾ ᱜᱩᱞᱴᱩ ᱦᱚᱯᱚᱱ ᱠᱷᱚᱱ ᱩᱱᱤᱭᱟᱜ ᱛᱤᱱᱟᱹᱜ ᱮᱴᱟᱜ ᱱᱚᱡᱚᱨ ᱢᱮᱱᱟᱜ, ᱚᱱᱟ ᱩᱭᱦᱟᱹᱨ ᱛᱮᱜᱮ ᱤᱧᱟᱜ ᱢᱮᱫ ᱠᱷᱚᱱ ᱢᱮᱫ ᱫᱟᱜ ᱡᱚᱨᱚ ᱵᱩᱨᱩ ᱥᱚᱸᱜᱷᱟ ᱡᱷᱟᱨᱱᱟ ᱫᱟᱜ ᱞᱮᱠᱟ ᱦᱤᱰᱤᱨ ᱦᱤᱰᱤᱨ᱾ ᱵᱮᱸᱜᱮᱫ ᱩᱨᱤᱡ ᱠᱟᱛᱮ ᱨᱟᱹᱜᱤ ᱛᱟᱭ ᱫᱟᱵᱚᱱ ᱠᱮᱫᱟ᱾ ᱤᱧ ᱥᱮᱫ ᱫᱮᱭᱟ ᱠᱟᱛᱮ ᱢᱮᱫ ᱢᱮᱫ ᱢᱮᱱ ᱟᱛᱮ ᱛᱟᱲᱟᱢ ᱠᱮᱫᱟᱭ ᱥᱟᱺᱜᱤᱧ ᱥᱮᱫ᱾ ᱤᱧᱟᱜ ᱢᱮᱫ ᱠᱷᱚᱱ ᱦᱚᱸ ᱵᱟᱨ ᱴᱚᱲᱚᱜ ᱢᱮᱫ ᱫᱟᱜ ᱡᱚᱨᱚᱭᱮᱱᱟ ᱟᱡᱟᱜ ᱥᱟᱹᱨᱤ ᱠᱟᱛᱷᱟ ᱩᱭᱦᱟᱹᱨ ᱠᱟᱛᱮ᱾ ᱛᱚ, ᱚᱠᱚᱭ ᱵᱟᱹᱧ ᱞᱟᱹᱭ ᱞᱟᱜᱼᱟ, ᱤᱧ ᱫᱚ ᱵᱟᱨᱤᱯᱟᱫᱟ ᱠᱷᱚᱱᱤᱧ ᱦᱮᱡ ᱟᱠᱟᱱᱟ᱾ ᱧᱩᱛᱩᱢ ᱫᱚ ᱥᱟᱞᱤᱢᱟ ᱢᱟᱨᱟᱱᱰᱤ᱾ ᱟᱨ ᱠᱟᱹᱦᱱᱤ ᱠᱚ, ᱚᱱᱚᱬᱦᱮ ᱠᱚᱧ ᱚᱞ ᱵᱟᱲᱟᱭᱟ᱾ ᱟᱨ ᱢᱤᱫᱴᱟᱝ ᱯᱩᱛᱷᱤ ᱫᱚᱧ ᱩᱪᱷᱟᱹᱱ ᱟᱠᱟᱫᱼᱟ, ᱟᱨᱦᱚᱸ ᱥᱟᱯᱲᱟᱣ ᱨᱮ ᱢᱮᱱᱟᱜᱼᱟ᱾ ᱢᱟ ᱛᱚᱵᱮ ᱠᱷᱟᱱ ᱟᱨ ᱢᱤᱫ ᱫᱷᱟᱣ᱾